ᱥᱳ ᱜᱟᱭᱤᱥ, ᱱᱚᱰᱮ ᱳᱭᱮᱥᱴ ᱵᱮᱝᱜᱚᱞ ᱨᱮᱱᱟᱝ ᱯᱚᱥᱪᱤᱢ ᱢᱮᱫᱽᱱᱤᱯᱩᱨ, ᱡᱟᱦᱟᱸ ᱫᱚ ᱠᱮᱥᱨᱤ ᱟᱹᱛᱩ, ᱠᱮᱥᱨᱤ ᱯᱚᱧᱪᱟᱭᱮᱛ ᱟᱹᱛᱩ, ᱚᱱᱟ ᱟᱹᱛᱩ ᱨᱮ ᱦᱩᱞ ᱢᱟᱦᱟ ᱢᱟᱱᱟᱣ ᱞᱟᱹᱜᱤᱫ ᱵᱟᱨᱥᱤᱧ ᱯᱮ ᱢᱟᱦᱟ ᱢᱟᱲᱟᱝ ᱠᱷᱚᱱ ᱪᱟᱸᱫᱟ ᱠᱚ ᱠᱚᱭᱮᱫ ᱠᱚ ᱛᱟᱦᱮᱸᱫᱚᱜ᱾ ᱟᱨ ᱱᱚᱣᱟ ᱪᱟᱸᱫᱟ ᱠᱚᱭ ᱤᱫᱤ ᱠᱟᱛᱮᱫ ᱯᱩᱞᱤᱥ ᱵᱟᱞᱟ ᱥᱟᱞᱟᱜ ᱦᱚᱸ ᱨᱚᱯᱚᱲ ᱦᱚᱸ ᱦᱩᱭ ᱞᱮᱱ ᱜᱮᱭᱟ, ᱟᱨ ᱯᱩᱞᱤᱥ ᱵᱟᱞᱟ ᱪᱮᱫ ᱦᱚᱸ ᱵᱟᱝ ᱮ ᱢᱮᱛᱟ ᱠᱚ ᱠᱟᱱ ᱛᱟᱦᱮᱸᱫᱚᱜ᱾ ᱢᱮᱱᱠᱷᱟᱱ ᱟᱪᱟᱱᱚᱠ ᱯᱩᱞᱤᱥ ᱵᱟᱞᱟ ᱪᱟᱸᱫᱟ ᱠᱚᱭ ᱠᱚᱲᱟ ᱠᱚ ᱵᱟᱨᱚᱢᱵᱟᱨ ᱦᱮᱡ ᱠᱟᱛᱮᱫ ᱮ ᱥᱟᱵ ᱤᱫᱤ ᱠᱮᱫ ᱠᱚᱣᱟ, ᱛᱷᱟᱱᱟ ᱨᱮ ᱚᱴᱚᱠ ᱠᱮᱫ ᱠᱚᱣᱟ᱾ ᱚᱱᱟ ᱤᱫᱤ ᱠᱟᱛᱮᱫ ᱜᱮ ᱴᱚᱞᱟ ᱨᱮᱱ ᱦᱚᱲ ᱠᱚ ᱨᱟᱹᱜᱤᱭᱮᱱᱟ, ᱨᱟᱹᱜᱤ ᱠᱟᱛᱮᱫ ᱟᱨ ᱨᱟᱥᱛᱟ ᱚᱵᱚᱨᱳᱫᱷ ᱠᱚ ᱠᱚᱨᱟᱣ ᱞᱮᱫᱼᱟ, ᱡᱟᱦᱟᱸ ᱫᱚ ᱦᱚᱞᱟ ᱥᱮᱛᱟᱜ ᱨᱮᱱᱟᱜ ᱜᱷᱚᱴᱚᱱᱟ ᱠᱟᱱᱟ ᱱᱚᱣᱟ ᱫᱚ᱾ ᱨᱟᱥᱛᱟ ᱚᱵᱚᱨᱳᱫᱷ ᱦᱩᱭ ᱞᱮᱱᱟ ᱟᱨ ᱚᱱᱟ ᱨᱟᱥᱛᱟ ᱚᱵᱚᱨᱳᱫᱷ ᱨᱮᱜᱮ ᱯᱩᱞᱤᱥ ᱯᱷᱳᱨᱥ ᱠᱚ ᱦᱮᱡ ᱮᱱᱟ᱾ ᱦᱮᱡ ᱠᱟᱛᱮᱫ ᱠᱩᱞᱤ ᱵᱟᱝ ᱠᱩᱯᱞᱤ ᱵᱟᱝ ᱥᱤᱫᱷᱟᱹ ᱱᱩᱠᱩ ᱪᱮᱛᱟᱱ ᱨᱮ ᱞᱟᱴᱷᱤ ᱪᱟᱨᱡᱽ ᱞᱮᱫᱼᱟ ᱠᱚ, ᱡᱟᱦᱟᱸ ᱞᱟᱴᱷᱤ ᱪᱟᱨᱡᱽ ᱛᱮ ᱢᱤᱫ ᱟᱭᱳ ᱦᱚᱲ ᱫᱚ ᱯᱩᱨᱟᱹ ᱜᱩᱨᱩᱛᱚᱨ ᱚᱵᱚᱥᱛᱷᱟ ᱩᱛᱟᱹᱨ ᱟᱠᱟᱱᱟᱭ, ᱥᱟᱶᱛᱮ ᱟᱹᱰᱤᱜᱟᱱ ᱦᱚᱲ ᱠᱚ ᱜᱩᱨᱩᱛᱚᱨ ᱟᱠᱟᱱᱟ, ᱡᱟᱦᱟᱸ ᱫᱚ ᱱᱤᱛ ᱢᱮᱰᱤᱠᱮᱞ ᱨᱮ ᱢᱮᱱᱟᱜ ᱟᱠᱟᱫ ᱠᱚᱣᱟ ᱢᱮᱱᱛᱮ ᱵᱟᱲᱟᱭ ᱧᱟᱢᱚᱜ ᱠᱟᱱᱟ᱾ ᱛᱚ ᱱᱚᱣᱟ ᱠᱚ ᱯᱚᱨᱮ ᱠᱷᱚᱱ ᱵᱟᱲᱟᱭᱚᱜ ᱠᱟᱱᱟ, ᱟᱵᱚ ᱦᱩᱞ ᱢᱟᱦᱟ ᱞᱟᱹᱜᱤᱫ ᱟᱠᱚ ᱥᱟᱞᱟᱜ ᱨᱚᱯᱚᱲ ᱦᱩᱭᱱᱟ ᱪᱟᱸᱫᱟ ᱠᱚᱭ ᱞᱟᱹᱜᱤᱫ, ᱢᱮᱱᱠᱷᱟᱱ ᱯᱩᱞᱤᱥ ᱵᱟᱞᱟ ᱪᱮᱫ ᱦᱚᱸ ᱵᱟᱝ ᱮ ᱢᱮᱱ ᱞᱮᱜᱼᱟ, ᱨᱤᱯᱞᱟᱭ ᱵᱟᱝ ᱮ ᱮᱢ ᱞᱮᱜᱼᱟ᱾ ᱟᱨ ᱪᱟᱸᱫᱟ ᱠᱚᱠᱚᱭ ᱠᱚᱲᱟᱭ ᱥᱟᱵ ᱤᱫᱤᱭᱮᱫ ᱠᱚᱣᱟ ᱟᱨ ᱛᱟᱭᱚᱢ ᱞᱟᱴᱷᱤ ᱪᱟᱨᱡᱽ ᱮᱜᱼᱟᱭ᱾ ᱱᱚᱣᱟ ᱧᱮᱞᱮᱫ ᱠᱷᱟᱱ ᱵᱟᱲᱟᱭᱚᱜ ᱠᱟᱱᱟ ᱫᱚ ᱟᱵᱚᱣᱟᱜ ᱡᱟᱦᱟᱸ ᱱᱟᱜᱟᱢ ᱟᱵᱚ ᱵᱚ ᱩᱭᱦᱟᱹᱨᱮᱜᱼᱟ, ᱪᱮ ᱱᱟᱜᱟᱢ ᱟᱵᱚ ᱛᱮᱦᱮᱧ ᱵᱚ ᱢᱟᱱᱮ ᱵᱩᱡᱷᱟᱹᱣ ᱧᱟᱢᱮᱜᱼᱟ ᱟᱵᱚᱣᱟᱜ ᱱᱟᱜᱟᱢ ᱪᱮᱫ ᱠᱟᱱᱟ, ᱦᱩᱞ ᱫᱚ ᱪᱮᱫ ᱠᱟᱱᱟ, ᱦᱩᱞ ᱢᱟᱦᱟ ᱨᱮᱜᱮ ᱪᱟᱨᱪᱟ ᱦᱩᱭᱩᱜᱼᱟ᱾ ᱚᱱᱟ ᱠᱟᱛᱷᱟ ᱛᱮᱦᱮᱧ ᱫᱟᱵᱟᱣ ᱞᱟᱹᱜᱤᱫ ᱳᱭᱮᱥᱴ ᱵᱮᱝᱜᱚᱞ ᱯᱩᱞᱤᱥ ᱯᱨᱚᱥᱟᱥᱚᱱ ᱟᱨ ᱵᱟᱝᱢᱟ ᱳᱭᱮᱥᱴ ᱵᱮᱝᱜᱚᱞ ᱨᱮᱱ ᱩᱪᱪᱚ ᱵᱚᱨᱜᱚ ᱦᱚᱲ ᱠᱚ ᱯᱩᱨᱟᱹ ᱡᱳᱨᱫᱟᱨ ᱯᱨᱚᱭᱟᱥ ᱠᱚ ᱪᱟᱹᱞᱩ ᱟᱠᱟᱫᱼᱟ ᱢᱮᱱᱛᱮ ᱟᱠᱚᱣᱟᱜ ᱱᱚᱣᱟ ᱜᱷᱚᱴᱚᱱᱟ ᱠᱷᱚᱱ ᱯᱩᱨᱟᱹ ᱵᱟᱲᱟᱭᱚᱜ ᱠᱟᱱᱟ᱾ ᱦᱩᱞ ᱢᱟᱦᱟ ᱵᱟᱵᱚᱫ ᱛᱮ ᱪᱟᱸᱫᱟ ᱜᱷᱮᱨᱟᱣ ᱦᱩᱭᱩᱜ ᱠᱟᱱ ᱛᱟᱦᱮᱱᱟ, ᱢᱮᱱᱠᱷᱟᱱ ᱱᱚᱝᱠᱟ ᱠᱟᱱᱟ ᱡᱮ ᱜᱷᱮᱨᱟᱣ ᱜᱷᱮᱨᱟᱣ ᱛᱮ ᱥᱮ ᱠᱩᱫᱟᱹ ᱠᱩᱫᱟᱹ ᱛᱮ ᱠᱚ ᱫᱟᱞᱮᱫ ᱠᱚ ᱛᱟᱦᱮᱱᱟ, ᱡᱟᱦᱟᱸ ᱜᱷᱮᱨᱟᱣᱮᱫ ᱛᱟᱦᱮᱸ ᱠᱚ ᱟᱞᱮ ᱟᱹᱛᱩ ᱨᱮᱱ ᱠᱚᱲᱟ ᱠᱚ᱾ ᱛᱚ ᱚᱱᱟ ᱠᱚ ᱤᱫᱤ ᱠᱟᱛᱮ ᱯᱩᱞᱤᱥ ᱠᱚ ᱦᱮᱡ ᱟᱠᱟᱱᱟ ᱟᱨ ᱯᱩᱞᱤᱥ ᱦᱮᱡ ᱥᱚᱸᱜᱮ ᱥᱚᱸᱜᱮ ᱛᱚᱨᱟ ᱜᱮ ᱯᱩᱨᱟᱹ ᱢᱚᱛᱞᱚᱵ ᱞᱟᱴᱷᱤ ᱪᱟᱨᱡᱽ ᱠᱚ ᱟᱨᱟᱢᱵᱷᱚ ᱟᱠᱟᱫᱟ ᱠᱚ᱾ ᱪᱮᱫ ᱦᱚᱸ ᱵᱟᱠᱚ ᱟᱸᱡᱚᱢ ᱮᱫᱟ, ᱞᱟᱴᱷᱤ ᱪᱟᱨᱡᱽ ᱠᱚ ᱟᱨᱟᱢᱵᱷᱚ ᱟᱠᱟᱫᱟ᱾ ᱚᱱᱟ ᱛᱟᱭᱚᱢ ᱱᱚᱛᱮ ᱨᱮᱱ ᱡᱟᱦᱟᱸᱭ ᱠᱚ ᱛᱟᱦᱮᱸ ᱠᱟᱱᱟ ᱩᱱᱠᱩ ᱦᱚᱸ ᱞᱟᱴᱷᱤ ᱪᱟᱨᱡᱽ ᱠᱚ ᱟᱨᱟᱢᱵᱷᱚ ᱟᱠᱟᱫᱟ᱾ ᱚᱱᱟ ᱛᱟᱭᱚᱢ ᱯᱩᱞᱤᱥ ᱠᱚ ᱦᱮᱡ ᱟᱠᱟᱱᱟ ᱱᱚᱰᱮ ᱟᱨ ᱫᱚᱢᱮ ᱛᱮᱫ ᱜᱮ ᱫᱟᱞ ᱠᱚ ᱟᱨᱟᱢᱵᱷᱚ ᱟᱠᱟᱫᱟ᱾ ᱚᱱᱟ ᱥᱟᱶᱛᱮ ᱢᱤᱫᱴᱟᱝ ᱠᱩᱲᱤ ᱦᱚᱯᱚᱱ ᱫᱟᱞ ᱛᱮᱠᱚ ᱟᱫᱢᱚᱨᱟ ᱟᱠᱟᱫᱮᱭᱟ ᱠᱚ᱾ ᱟᱨ ᱤᱧ ᱟᱥᱚᱜ ᱟᱹᱧ ᱱᱚᱣᱟᱴᱟᱜ ᱡᱟᱹᱥᱛᱤ ᱠᱷᱚᱱᱟᱜ ᱡᱟᱹᱥᱛᱤ ᱥᱮᱭᱟᱨ ᱛᱟᱵᱚᱱ ᱯᱮ᱾ ᱟᱨ ᱱᱚᱰᱮᱱᱟᱜ ᱠᱤᱪᱷᱩ ᱜᱟᱱ ᱥᱤᱪᱩᱭᱮᱥᱚᱱ ᱤᱧ ᱫᱮᱠᱷᱟᱣ ᱟᱯᱮ ᱠᱟᱱᱟ᱾ এখানে একজন পুলিশ রয়েছে। ᱛᱚ ᱞᱟᱭᱤᱵᱷ ᱯᱮ ᱧᱮᱞ ᱫᱟᱲᱮᱭᱟᱜ ᱠᱟᱱᱟ ᱟᱯᱮ ᱥᱟᱱᱟᱢ ᱠᱚ᱾ Sir, sir. Sir, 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 sir. Sir, first time আপনারা এসে লাঠিচার্জ আরম্ভ করে দিয়েছেন, ওর পরে একটা মহিলাকে মেরে আধমরা করে দিয়েছেন স্যার। স্যার, ওর পরে ওর কাছে যে ট্রিটমেন্ট করা হবে, ওটার জন্য কেউ কিছু বলছে না স্যার। স্যার, ফার্স্ট টাইম এসে আপনারা লাঠিচার্জ আরম্ভ করে দিয়েছেন, ওর সঙ্গে সঙ্গে একটা মহিলাকে মেরে আধমরা করে দেওয়া হয়েছে এখানে। ᱛᱚ ᱱᱚᱝᱠᱟ ᱠᱟᱱᱟ, ᱦᱮᱡ ᱠᱟᱛᱮ ᱟᱠᱚ ᱜᱟᱞᱢᱟᱨᱟᱣ ᱠᱚ ᱫᱟᱲᱮ ᱠᱮᱭᱟ ᱯᱩᱞᱤᱥ, ᱢᱮᱱᱠᱷᱟᱱ ᱦᱮᱡ ᱠᱟᱛᱮ ᱡᱟᱦᱟᱸᱭ ᱵᱟᱠᱚ ᱜᱟᱞᱢᱟᱨᱟᱣ ᱠᱟᱫᱟ, ᱦᱮᱡ ᱥᱚᱸᱜᱮ ᱥᱚᱸᱜᱮ ᱛᱚᱨᱟ ᱱᱚᱰᱮ ᱡᱟᱦᱟᱸᱭ ᱠᱚ ᱛᱟᱦᱮᱸ ᱠᱟᱱᱟ, ᱡᱚᱛᱚ ᱞᱟᱴᱷᱤ ᱪᱟᱨᱡᱽ ᱠᱚ ᱟᱨᱟᱢᱵᱚ ᱠᱟᱫᱟ ᱠᱚ᱾ ᱛᱚ ᱱᱚᱣᱟ ᱢᱤᱫᱴᱟᱝ ᱥᱚᱢᱚᱥᱥᱟ ᱫᱚ ᱱᱚᱝᱠᱟ ᱛᱮᱭᱟᱨ ᱟᱠᱟᱱᱟ, 30ᱥᱮ ᱡᱩᱱ ᱦᱩᱞ ᱢᱟᱦᱟ ᱵᱟᱵᱚᱫ ᱛᱮ ᱱᱚᱰᱮ ᱪᱟᱸᱫᱟ ᱠᱚ ᱜᱷᱮᱨᱟᱭ ᱛᱟᱦᱮᱸᱫ ᱠᱚ ᱟᱞᱮ ᱟᱹᱛᱩ ᱨᱮᱱ, ᱟᱨ ᱯᱩᱞᱤᱥ ᱛᱚᱨᱚᱯ ᱠᱷᱚᱱᱟᱜ ᱢᱤᱫ ᱵᱟᱨ ᱦᱚᱲ ᱵᱤᱱᱟᱹ ᱰᱨᱮᱥ ᱛᱮᱠᱚ ᱦᱮᱡ ᱟᱠᱟᱱᱟ᱾ ᱵᱤᱱᱟᱹ ᱰᱨᱮᱥ ᱛᱮ ᱦᱮᱡ ᱛᱟᱭᱚᱢ ᱟᱠᱚ, ᱢᱟᱱᱮ, ᱪᱮᱫ ᱤᱧ ᱢᱮᱛᱟ ᱯᱮᱭᱟ, ᱯᱮ ᱯᱩᱱ ᱦᱚᱲ ᱠᱚ ᱥᱟᱵ ᱟᱠᱟᱫ ᱠᱚᱣᱟ, ᱠᱩᱞᱤ ᱛᱮᱠᱚ ᱥᱟᱵᱮᱫ ᱠᱚᱣᱟ᱾ ᱚᱱᱟ ᱛᱟᱭᱚᱢ ᱜᱮ, ᱢᱟᱱᱮ, ᱛᱟᱨᱯᱚᱨ ᱜᱟᱹᱰᱤ ᱠᱚ ᱜᱷᱮᱨᱟ ᱠᱮᱫᱟ ᱠᱚ ᱟᱞᱮ ᱟᱹᱛᱩ ᱨᱮᱱ᱾ ᱚᱱᱟ ᱛᱟᱭᱚᱢ ᱩᱱᱠᱩ ᱠᱚ ᱦᱮᱡ ᱮᱱᱟ, ᱦᱮᱡ ᱥᱚᱸᱜᱮ ᱛᱮ ᱫᱟᱞ ᱟᱠᱟᱫ ᱠᱚᱣᱟ ᱠᱚ ᱠᱩᱲᱤ ᱜᱤᱫᱽᱨᱟᱹ, ᱢᱟᱱᱮ, ᱠᱩᱲᱤ ᱦᱚᱯᱚᱱ ᱠᱚ, ᱟᱭᱳ ᱦᱚᱲ ᱠᱚ ᱡᱟᱦᱟᱸ ᱛᱤᱱᱟᱹᱜ ᱠᱚ ᱛᱟᱦᱮᱸ ᱠᱟᱱᱟ, ᱩᱱᱠᱩ ᱠᱚᱠᱚ ᱫᱟᱞ ᱠᱮᱫ ᱠᱚᱣᱟ᱾ ᱤᱧ ᱦᱚᱧ ᱵᱟᱡᱟᱣ ᱠᱟᱱᱟ ᱠᱟᱹᱴᱤᱡ, ᱢᱤᱫ ᱜᱷᱟᱹᱲᱤᱡ᱾ ᱟᱨ ᱢᱤᱫᱴᱟᱝ ᱟᱭᱳ ᱦᱚᱲ ᱠᱚ ᱫᱟᱞ ᱟᱫᱢᱚᱨᱟ ᱟᱠᱟᱫᱮᱭᱟ᱾ ᱟᱨ ᱱᱤᱛᱚᱜ ᱞᱟᱭᱤᱵᱷ ᱯᱮ ᱧᱮᱞ ᱫᱟᱲᱮᱭᱟᱜᱼᱟ, ᱱᱚᱣᱟ ᱜᱷᱚᱴᱚᱱᱟ ᱦᱩᱭᱩᱜ ᱠᱟᱱᱟ ᱳᱭᱮᱥᱴ ᱵᱮᱝᱜᱚᱞ ᱠᱮᱥᱤᱭᱟᱲᱤ ᱛᱷᱟᱱᱟ ᱳᱭᱮᱥᱴ ᱵᱮᱝᱜᱚᱞ ᱯᱚᱥᱪᱤᱢ ᱢᱮᱫᱽᱱᱟᱯᱩᱨ ᱠᱮᱥᱤᱭᱟᱲᱤ ᱛᱷᱟᱱᱟ ᱨᱮᱱᱟᱜ᱾ ᱢᱤᱫ ᱜᱷᱟᱹᱲᱤᱡ ᱫᱮᱠᱷᱟᱣ ᱯᱮ ᱠᱟᱹᱱᱟᱹᱧ, ᱡᱟᱦᱟᱸᱭ ᱱᱩᱭ ᱟᱭᱳ ᱦᱚᱲ ᱯᱮ ᱧᱮᱞ ᱫᱟᱲᱮᱭᱟᱭ ᱠᱟᱱᱟ, ᱱᱩᱭ ᱠᱚ ᱫᱟᱞ ᱟᱫᱢᱚᱨᱟ ᱟᱠᱟᱫᱮᱭᱟ ᱠᱚ᱾ ᱛᱚ ᱫᱟᱞ ᱟᱫᱢᱚᱨᱟ ᱟᱠᱟᱫᱮᱭᱟ ᱠᱚ, ᱱᱩᱭ ᱜᱮᱠᱚ ᱤᱫᱤᱭᱮ ᱠᱟᱱᱟ ᱱᱤᱛᱚᱜ᱾ মেয়ে যাবে, একটা ছেলে যাবে সঙ্গে, মিনিমাম। ᱯᱩᱨᱟᱹ ᱦᱮᱡ ᱥᱚᱸᱜᱮ ᱛᱚᱨᱟ ᱫᱟᱞ ᱠᱚ ᱟᱨᱟᱢᱵᱚ ᱟᱠᱟᱫᱟ ᱟᱨ ᱫᱟᱞ ᱟᱫᱢᱚᱨᱟ ᱟᱠᱟᱫᱮᱭᱟ ᱠᱚ᱾ ᱦᱮᱡ ᱥᱚᱸᱜᱮ ᱛᱚᱨᱟ ᱫᱟᱞ ᱠᱚ ᱟᱨᱟᱢᱵᱚ ᱟᱠᱟᱫᱟ, ᱫᱟᱞ ᱟᱫᱢᱚᱨᱟ ᱟᱠᱟᱫᱮᱭᱟ ᱠᱚ᱾ ᱥᱚᱱᱫᱤᱯ ᱫᱟᱫᱟ ᱪᱟᱞᱟᱜ ᱠᱟᱱᱟ ᱛᱚ, ᱥᱚᱱᱫᱤᱯ ᱫᱟᱫᱟ ᱪᱟᱞᱟᱜ ᱠᱟᱱᱟ᱾ ᱟᱢ ᱪᱟᱞᱟᱜ ᱢᱮ, ᱥᱚᱱᱫᱤᱯ ᱫᱟ ᱫᱚ ᱚᱱᱟ ᱪᱟᱞᱟᱜ ᱢᱮ᱾ ᱛᱚ ᱜᱟᱭᱤᱥ, ᱧᱮᱞ ᱦᱩᱭ ᱟᱠᱟᱱᱟ ᱪᱮᱫ ᱢᱟᱥᱮ, ᱡᱟᱦᱟᱸ ᱛᱤᱱᱟᱹᱜ ᱨᱳᱰ ᱠᱟᱞᱮᱠᱥᱚᱱ ᱦᱩᱭᱩᱜᱼᱟ, ᱡᱟᱦᱟᱸ ᱛᱤᱱᱟᱹᱜ ᱢᱟᱱᱮ ᱫᱤᱠᱩᱣᱟᱜ ᱠᱟᱞᱮᱠᱥᱚᱱ ᱠᱚ ᱦᱩᱭᱩᱜᱼᱟ ᱥᱮ, ᱚᱱᱟ ᱠᱚᱨᱮ ᱡᱩᱫᱤ ᱵᱚᱱ ᱧᱮᱞᱟ, ᱟᱠᱚ ᱫᱚ ᱠᱟᱞᱮᱠᱥᱚᱱ ᱨᱮᱱᱟᱜ ᱚᱫᱷᱤᱠᱟᱨ ᱠᱚ ᱧᱟᱢᱟ, ᱢᱮᱱᱠᱷᱟᱱ ᱡᱩᱫᱤ ᱥᱟᱱᱛᱟᱲ ᱠᱚ ᱠᱟᱞᱮᱠᱥᱚᱱᱟ, ᱛᱚᱠᱷᱚᱱ ᱫᱚ ᱥᱚᱵ ᱥᱚᱢᱚᱭ ᱠᱚ ᱦᱤᱡᱩᱜᱼᱟ ᱠᱚ, ᱡᱷᱟᱢᱮᱞᱟᱭᱟ ᱠᱚ᱾